Subscribe now and press the bell icon. Never miss an update. ᱤᱧᱟᱹᱜ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱟᱲᱟᱭ ᱦᱚᱪᱚ ᱯᱮᱭᱟ English, education, philosophy, history, geography, ᱱᱚᱣᱟ ᱠᱚ ᱥᱟᱛᱟᱢ ᱠᱷᱚᱱᱟᱜ ᱡᱟᱦᱟᱸ ᱯᱚᱲᱦᱚᱱ ᱵᱟᱫ ᱟᱠᱟᱱᱟ ᱥᱤᱞᱮᱵᱟᱥ ᱨᱮ, ᱚᱱᱟ ᱠᱚ ᱵᱟᱲᱟᱭ ᱦᱚᱪᱚ ᱯᱮᱭᱟ᱾ ᱥᱟᱶᱦᱮᱫ ᱥᱟᱛᱟᱢ ᱨᱮᱱᱟᱜ ᱫᱚ ᱚᱞᱨᱮᱰᱤ ᱢᱟᱲᱟᱝ ᱛᱮᱜᱮ ᱵᱷᱤᱰᱤᱭᱳᱧ ᱟᱯᱞᱳᱰ ᱟᱠᱟᱫᱟ, ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫᱟᱹᱧ, ᱚᱸᱰᱮ ᱠᱷᱚᱱᱟᱜ ᱧᱮᱞ ᱯᱮ᱾ ᱤᱝᱞᱤᱥ ᱥᱟᱛᱟᱢ ᱠᱷᱚᱱᱟᱜ ᱯᱨᱳᱡᱽ ᱟᱨ ᱯᱳᱭᱮᱴᱨᱤ, ᱱᱤᱭᱟᱹ ᱵᱟᱨᱭᱟ ᱜᱮ ᱵᱟᱫ ᱟᱠᱟᱱᱟ᱾ Prose Thank You Ma'am, poetry On Killing a Tree, ᱱᱚᱣᱟ ᱵᱟᱨᱭᱟ ᱜᱮ ᱤᱝᱞᱤᱥ ᱥᱟᱛᱟᱢ ᱠᱷᱚᱱᱟᱜ ᱫᱚ ᱵᱟᱫ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱢᱮᱱᱟᱜ ᱟᱠᱟᱫ ᱫᱚ, ᱚᱱᱟ ᱫᱚ ᱥᱤᱞᱮᱵᱟᱥ ᱨᱮ ᱢᱮᱱᱟᱜ ᱟᱠᱟᱫᱟ, ᱚᱱᱟ ᱠᱚ ᱠᱷᱚᱱᱟᱜ ᱜᱮ ᱠᱩᱠᱞᱤ ᱠᱚᱫᱚ ᱦᱤᱡᱩᱜᱼᱟ᱾ ᱚᱱᱟ ᱵᱟᱨᱭᱟ ᱠᱷᱚᱱᱟᱜ ᱫᱚ ᱠᱩᱠᱞᱤ ᱮᱠᱟᱞ ᱜᱮ ᱵᱟᱝ ᱦᱤᱡᱩᱜᱼᱟ᱾ ᱮᱰᱩᱠᱮᱥᱚᱱ ᱥᱟᱛᱟᱢ ᱠᱷᱚᱱᱟᱜ ᱫᱚ ᱜᱨᱩᱯ ᱵᱤ ᱯᱚᱲᱦᱚᱱ 4, ᱵᱷᱟᱨᱚᱛ ᱨᱮᱱᱟᱜ ᱦᱚᱠ ᱦᱤᱛ ᱨᱮ ᱥᱮᱪᱮᱫ ᱨᱮᱱᱟᱜ ᱟᱹᱭᱫᱟᱹᱨ, ᱟᱨ ᱜᱨᱩᱯ ᱥᱤ ᱯᱚᱲᱦᱚᱱ 9, ᱵᱷᱮᱜᱟᱨ ᱛᱮ ᱥᱚᱠᱠᱷᱚᱢ ᱫᱟᱲᱮᱭᱟᱜ ᱜᱤᱫᱽᱨᱟᱹ ᱞᱟᱹᱜᱤᱫ ᱥᱮᱪᱮᱫ᱾ ᱚᱱᱟ ᱮᱰᱩᱠᱮᱥᱚᱱ ᱠᱷᱚᱱᱟᱜ ᱫᱚ ᱚᱱᱟ ᱜᱨᱩᱯ ᱵᱤ ᱟᱨ ᱜᱨᱩᱯ ᱥᱤ, ᱚᱱᱟ ᱵᱟᱨᱭᱟ ᱯᱚᱲᱦᱚᱱ ᱜᱮ ᱵᱟᱫ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱢᱮᱱᱟᱜ ᱟᱠᱟᱫ ᱫᱚ, ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱯᱷᱤᱞᱳᱡᱚᱯᱷᱤ ᱥᱮ ᱥᱟᱹᱨᱭᱟᱹᱲ ᱠᱷᱚᱱᱟᱜ ᱫᱚ ᱜᱨᱩᱯ ᱮ ᱟᱨ ᱜᱨᱩᱯ ᱵᱤ ᱠᱷᱚᱱᱟᱜ ᱜᱮ ᱵᱟᱫ ᱟᱠᱟᱱᱟ ᱵᱟᱨᱭᱟ ᱠᱟᱛᱮ᱾ ᱜᱨᱩᱯ ᱮ ᱚᱵᱨᱳᱦᱚ ᱯᱚᱲᱦᱚᱱ 1, ᱡᱩᱠᱛᱤ ᱯᱚᱲᱦᱚᱱ 6, ᱯᱨᱟᱠᱚᱞᱯᱤᱠ ᱟᱨ ᱵᱳᱭᱠᱚᱞᱯᱤᱠ ᱱᱮᱭ, ᱚᱱᱟ ᱠᱚ ᱵᱟᱫ ᱟᱠᱟᱱᱟ᱾ ᱟᱨ ᱜᱨᱩᱯ ᱵᱤ ᱨᱮ ᱟᱨᱳᱦᱚ ᱯᱚᱲᱦᱚᱱ 2, ᱠᱟᱨᱚᱱ ᱯᱚᱲᱦᱚᱱ 4, ᱟᱨᱳᱦᱚᱱᱢᱩᱞᱚᱠ ᱚᱱᱩᱯᱚᱛᱛᱤ ᱥᱮ ᱫᱳᱥ ᱟᱨ ᱟᱡᱟᱜ ᱵᱤᱱᱤᱰ᱾ ᱛᱟᱦᱞᱮ ᱥᱟᱹᱨᱭᱟᱹᱲ ᱥᱮ ᱯᱷᱤᱞᱳᱡᱚᱯᱷᱤ ᱠᱷᱚᱱᱟᱜ ᱫᱚ ᱜᱨᱩᱯ ᱮ ᱠᱷᱚᱱᱟᱜ ᱵᱟᱨᱭᱟ ᱪᱮᱯᱴᱟᱨ ᱵᱟᱫ ᱪᱟᱞᱟᱣ ᱟᱠᱟᱱᱟ, ᱟᱨ ᱜᱨᱩᱯ ᱵᱤ ᱟᱨᱦᱚᱸ ᱠᱷᱚᱱᱟᱜ ᱵᱟᱨᱭᱟ ᱪᱮᱯᱴᱟᱨ ᱵᱟᱫ ᱪᱟᱞᱟᱣ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱢᱮᱱᱟᱜ ᱟᱠᱟᱫ ᱫᱚ, ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫ ᱜᱮᱭᱟ᱾ ᱦᱤᱥᱴᱳᱨᱤ ᱠᱷᱚᱱᱟᱜ ᱫᱚ ᱜᱨᱩᱯ ᱮ ᱯᱚᱲᱦᱚᱱ 2, 19 ᱟᱨ 20 ᱥᱟᱭᱠᱤᱭᱟᱹ ᱥᱮᱨᱢᱟ ᱡᱮᱜᱮᱛ ᱨᱮ ᱥᱟᱢᱨᱟᱡᱽᱡᱚᱵᱟᱫᱽ ᱟᱨ ᱳᱯᱚᱱᱤᱵᱮᱥᱤᱠᱚᱛᱟᱵᱟᱫᱽ ᱱᱤᱭᱟᱹ ᱵᱟᱫᱽ ᱪᱟᱞᱟᱣ ᱟᱠᱟᱱᱟ᱾ ᱟᱨ ᱜᱨᱩᱯ ᱵᱤ ᱯᱚᱲᱦᱚᱱ 7 ᱠᱷᱚᱱᱟᱜ ᱨᱮᱭᱟᱲ ᱞᱟᱹᱲᱦᱟᱹᱭ, ᱯᱚᱲᱦᱚᱱ 8 ᱵᱤᱼᱩᱯᱚᱱᱤᱵᱮᱥᱤᱠᱚᱨᱚᱱ᱾ ᱛᱟᱦᱚᱞᱮ ᱠᱷᱟᱱ ᱫᱚ ᱦᱤᱥᱴᱳᱨᱤ ᱥᱮ ᱱᱟᱜᱟᱢ ᱠᱷᱚᱱᱟᱜ ᱫᱚ ᱦᱮᱸᱜᱼᱮ ᱱᱤᱭᱟᱹ ᱯᱚᱲᱦᱚᱱ 2, ᱯᱚᱲᱦᱚᱱ 7, ᱯᱚᱲᱦᱚᱱ 8, ᱦᱮᱸᱜᱼᱮ ᱱᱤᱭᱟᱹ ᱠᱚ ᱵᱟᱫ ᱪᱟᱞᱟᱣ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱢᱮᱱᱟᱜ ᱟᱠᱟᱫ ᱫᱚ ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫ ᱜᱮᱭᱟ᱾ ᱡᱤᱭᱳᱜᱨᱟᱯᱷᱤ ᱥᱮ ᱚᱛᱱᱚᱜ ᱠᱷᱚᱱᱟᱜ ᱫᱚ ᱜᱨᱩᱯ ᱮ ᱟᱨ ᱜᱨᱩᱯ ᱵᱤ ᱢᱮᱱᱟᱜ ᱟᱠᱟᱫᱟ᱾ ᱜᱨᱩᱯ ᱮ ᱠᱷᱚᱱᱟᱜ ᱫᱚ ᱯᱚᱲᱦᱚᱱ 3, ᱫᱚᱨᱭᱟ ᱟᱹᱨᱤ ᱟᱨ ᱚᱱᱟᱛᱮ ᱜᱚᱲᱦᱚᱱ ᱚᱛ ᱢᱩᱴᱷᱟᱹᱱ ᱠᱚ, ᱱᱚᱣᱟ ᱵᱟᱫ ᱪᱟᱞᱟᱣ ᱟᱠᱟᱱᱟ᱾ ᱟᱨ ᱯᱚᱲᱦᱚᱱ 4, ᱰᱩᱸᱰᱟᱹᱜ ᱦᱮᱲ ᱪᱟᱨᱠᱷᱟ ᱟᱹᱨᱤ ᱟᱨ ᱦᱚᱨᱟ ᱠᱚ᱾ ᱛᱟᱦᱚᱞᱮ ᱠᱷᱟᱱ ᱯᱚᱲᱦᱚᱱ 4 ᱦᱚᱸ ᱵᱟᱫ ᱪᱟᱞᱟᱣ ᱟᱠᱟᱱᱟ ᱜᱨᱩᱯ ᱮ ᱠᱷᱚᱱᱟᱜ᱾ ᱟᱨ ᱯᱚᱲᱦᱚᱱ 5, ᱥᱚᱰᱚᱜ ᱫᱟᱜ ᱨᱮᱸᱡᱮᱫ ᱟᱹᱨᱤ᱾ ᱛᱟᱦᱚᱞᱮ ᱠᱷᱟᱱ ᱫᱚ ᱦᱚᱸᱜᱼᱚ ᱱᱚᱣᱟ ᱚᱛᱱᱚᱜ ᱥᱟᱛᱟᱢ ᱠᱷᱚᱱᱟᱜ ᱜᱨᱩᱯ ᱮ ᱠᱷᱚᱱᱟᱜ ᱫᱚ ᱯᱚᱲᱦᱚᱱ 3, ᱯᱚᱲᱦᱚᱱ 4, ᱯᱚᱲᱦᱚᱱ 5, ᱱᱤᱭᱟᱹ ᱠᱚ ᱵᱟᱫ ᱪᱟᱞᱟᱣ ᱟᱠᱟᱱᱟ᱾ ᱜᱨᱩᱯ ᱵᱤ, ᱠᱟᱹᱣᱰᱤ ᱟᱹᱨᱤᱭᱟᱱ ᱚᱛᱱᱚᱜ, ᱚᱸᱰᱮ ᱠᱷᱚᱱᱟᱜ ᱫᱚ ᱯᱚᱲᱦᱚᱱ 4, ᱫᱷᱟᱹᱨᱛᱤ ᱫᱩᱨᱤᱵᱽ ᱨᱮᱱᱟᱜ ᱵᱮᱣᱦᱟᱨ, ᱚᱛ ᱵᱮᱣᱦᱟᱨ ᱨᱮᱱᱟᱜ ᱦᱚᱨᱟ, ᱯᱚᱲᱦᱚᱱ 5, ᱯᱚᱱ ᱟᱱ ᱠᱷᱮᱯ ᱨᱮᱱᱟᱜ ᱠᱟᱹᱣᱰᱤ ᱟᱹᱨᱤᱭᱟᱱ ᱠᱟᱹᱢᱤ ᱦᱚᱨᱟ ᱠᱚ, ᱯᱚᱲᱦᱚᱱ 6, ᱢᱚᱬᱮ ᱟᱱᱟᱜ ᱠᱷᱮᱛᱨᱚ ᱨᱮ ᱠᱟᱹᱣᱰᱤ ᱟᱹᱨᱤ ᱠᱟᱹᱢᱤ ᱠᱚ, ᱯᱚᱲᱦᱚᱱ 9, ᱴᱚᱴᱷᱟᱠᱤᱭᱟᱹ ᱠᱟᱹᱣᱰᱤ ᱩᱛᱱᱟᱹᱣ᱾ ᱛᱟᱦᱚᱞᱮ ᱠᱷᱟᱱ ᱫᱚ ᱚᱱᱟ ᱡᱤᱭᱳᱜᱨᱟᱯᱷᱤ ᱥᱮ ᱚᱛᱱᱚᱜ ᱥᱟᱛᱟᱢ ᱠᱷᱚᱱᱟᱜ ᱫᱚ ᱱᱤᱭᱟᱹ ᱠᱚ ᱵᱟᱫ ᱪᱟᱞᱟᱣ ᱟᱠᱟᱱᱟ᱾ ᱛᱟᱦᱚᱞᱮ ᱠᱷᱟᱱ ᱫᱚᱧ ᱞᱟᱹᱭ ᱠᱮᱜᱼᱟ, ᱜᱨᱩᱯ ᱮ ᱠᱷᱚᱱᱟᱜ ᱫᱚ ᱦᱩᱭᱩᱜ ᱠᱟᱱᱟ ᱯᱚᱲᱦᱚᱱ 3, ᱯᱚᱲᱦᱚᱱ 4, ᱯᱚᱲᱦᱚᱱ 5, ᱟᱨ ᱜᱨᱩᱯ ᱵᱤ ᱠᱷᱚᱱᱟᱜ ᱫᱚ ᱯᱚᱲᱦᱚᱱ 4, ᱯᱚᱲᱦᱚᱱ 5, ᱯᱚᱲᱦᱚᱱ 6, ᱯᱚᱲᱦᱚᱱ 9᱾ ᱛᱟᱦᱚᱞᱮ ᱦᱮᱸᱜᱼᱮ ᱱᱤᱭᱟᱹ ᱠᱚ ᱵᱟᱫ ᱪᱟᱞᱟᱣ ᱠᱟᱱᱟ᱾ ᱟᱨ ᱵᱟᱫ ᱵᱟᱹᱠᱤ ᱡᱟᱦᱟᱸ ᱠᱚ ᱪᱮᱯᱴᱟᱨ ᱢᱮᱱᱟᱜ ᱟᱠᱟᱫ ᱫᱚ ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱛᱟᱦᱚᱞᱮ ᱠᱷᱟᱱ ᱛᱮᱦᱮᱧᱟᱜ ᱵᱷᱤᱰᱤᱭᱳ ᱨᱮᱫᱚ ᱱᱚᱜᱼᱚ ᱱᱚᱣᱟ ᱠᱚᱧ ᱞᱟᱹᱭ ᱠᱮᱫᱟ᱾ ᱤᱝᱞᱤᱥ ᱠᱷᱚᱱᱟᱜ ᱱᱚᱜᱼᱚ ᱱᱚᱣᱟ ᱠᱚᱧ ᱞᱟᱹᱭ ᱠᱮᱜᱼᱟ, ᱤᱝᱞᱤᱥ, ᱮᱰᱩᱠᱮᱥᱚᱱ ᱟᱨ ᱯᱷᱤᱞᱳᱡᱚᱯᱷᱤ ᱟᱨ ᱦᱤᱥᱴᱳᱨᱤ ᱟᱨ ᱡᱤᱭᱳᱜᱨᱟᱯᱷᱤ᱾ ᱛᱟᱦᱚᱞᱮ ᱦᱚᱸᱜᱼᱚ ᱱᱚᱣᱟ ᱠᱚ ᱡᱟᱦᱟᱸ ᱠᱚ ᱥᱟᱛᱟᱢ ᱠᱷᱚᱱᱟᱜ ᱡᱟᱦᱟᱸ ᱠᱚ ᱪᱮᱯᱴᱟᱨ ᱤᱧ ᱞᱟᱹᱭ ᱠᱮᱫᱟ, ᱚᱱᱟ ᱠᱚ ᱛᱟᱦᱚᱞᱮ ᱵᱟᱫ ᱪᱟᱞᱟᱣ ᱟᱠᱟᱱᱟ, ᱥᱤᱞᱮᱵᱟᱥ ᱠᱷᱚᱱᱟᱜ ᱵᱟᱫ ᱪᱟᱞᱟᱣ ᱟᱠᱟᱱᱟ᱾ ᱟᱨ ᱵᱟᱫ ᱵᱟᱹᱠᱤ ᱡᱟᱦᱟᱸ ᱠᱚ ᱢᱮᱱᱟᱜ ᱟᱠᱟᱫ ᱫᱚ, ᱥᱮ ᱡᱟᱦᱟᱸ ᱠᱚ ᱵᱟᱹᱧ ᱞᱟᱹᱭ ᱞᱮᱫ ᱫᱚ, ᱡᱟᱦᱟᱸ ᱠᱚ ᱪᱮᱯᱴᱟᱨ, ᱚᱱᱟ ᱠᱚᱫᱚ ᱥᱤᱞᱮᱵᱟᱥ ᱨᱮ ᱢᱮᱱᱟᱜ ᱟᱠᱟᱫᱟ᱾ ᱚᱱᱟ ᱠᱚ ᱪᱮᱯᱴᱟᱨ ᱵᱷᱟᱜᱮ ᱞᱮᱠᱟ ᱯᱟᱲᱦᱟᱜ ᱛᱟᱵᱚᱱ ᱯᱮ᱾